ᱦᱮᱞᱳ ᱫᱩᱞᱟᱹᱲᱤᱭᱟᱹ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱱᱟᱯᱟᱭ ᱜᱮᱭᱟ ᱯᱮ ᱟᱨ ᱤᱧ ᱦᱚᱸᱧ ᱱᱟᱯᱟᱭ ᱜᱮᱭᱟ᱾ ᱱᱤᱛ ᱫᱚ ᱠᱩᱢᱟᱨᱤᱠᱟᱴᱟᱧ ᱪᱟᱞᱟᱜ ᱠᱟᱱᱟ᱾ ᱟᱫᱚ ᱠᱩᱢᱟᱨᱤᱠᱟᱴᱟ ᱪᱮᱫᱟᱜ ᱤᱧ ᱪᱟᱞᱟᱜ ᱠᱟᱱᱟ, ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱯᱮ ᱧᱮᱞ ᱞᱮᱠᱷᱟᱡ ᱟᱯᱮ ᱛᱮᱯᱮ ᱵᱩᱡᱷᱟᱹᱣᱟ᱾ ᱱᱚᱣᱟ ᱫᱚᱠᱚ ᱢᱮᱛᱟᱜᱼᱟ ᱧᱩᱛᱩᱱ ᱵᱟᱡᱟᱨ᱾ ᱧᱩᱛᱩᱱ ᱵᱟᱡᱟᱨ ᱫᱚ ᱵᱩᱫᱷᱵᱟᱨ ᱫᱤᱱ ᱦᱩᱭᱩᱜᱼᱟ, ᱚᱱᱟᱛᱮ ᱵᱩᱫᱷ ᱵᱟᱡᱟᱨ ᱠᱚ ᱢᱮᱛᱟᱜ ᱜᱮᱭᱟ᱾ ᱥᱟᱭᱠᱮᱞ ᱯᱟᱢᱯ ᱵᱟᱹᱱᱩᱜ ᱛᱤᱧ ᱛᱮ ᱱᱚᱝᱠᱟ ᱛᱮᱧ ᱪᱟᱞᱟᱜ ᱠᱟᱱᱟ᱾ ᱚᱸᱰᱮ ᱥᱟᱭᱠᱮᱞᱤᱧ ᱯᱟᱢᱟ ᱟᱨᱤᱧ ᱪᱟᱞᱟᱜᱼᱟ ᱱᱚᱣᱟ ᱰᱟᱦᱟᱨ ᱛᱮ᱾ ᱱᱚᱣᱟ ᱫᱚ ᱠᱟᱸᱪᱟ ᱰᱟᱦᱟᱨ ᱠᱟᱱᱟ, ᱯᱟᱠᱟ ᱰᱟᱦᱟᱨ ᱫᱚ ᱦᱟᱱᱠᱟ ᱛᱮ ᱢᱮᱱᱟᱜᱼᱟ᱾ ᱜᱟᱛᱮ ᱠᱚ, ᱥᱤᱛᱩᱝ ᱠᱟᱫᱟᱭ ᱟᱨ ᱱᱟᱥᱮ ᱱᱟᱥᱮ ᱦᱚᱭ ᱵᱟᱲᱟᱭᱮᱫᱟᱭ, ᱚᱱᱟᱛᱮ ᱤᱱᱟᱹᱜ ᱜᱚᱨᱚᱢ ᱦᱚᱸ ᱵᱟᱝ ᱟᱹᱭᱠᱟᱹᱜ ᱠᱟᱱᱟ᱾ ᱚᱱᱟᱛᱮ ᱤᱧ ᱦᱚᱸ ᱥᱟᱭᱠᱮᱞ ᱛᱮ ᱵᱟᱹᱭ ᱵᱟᱹᱭ ᱛᱤᱧ ᱢᱚᱦᱰᱟᱣ ᱠᱟᱱᱟ᱾ ᱟᱨᱦᱚᱸ ᱯᱟᱠᱟ ᱰᱟᱦᱟᱨ ᱤᱧ ᱛᱤᱭᱳᱜ ᱠᱮᱫᱟ᱾ ᱛᱚ ᱜᱟᱛᱮ ᱠᱚ, ᱤᱧ ᱫᱚ ᱠᱩᱢᱟᱨᱤᱠᱟᱴᱟᱧ ᱦᱮᱡ ᱛᱤᱭᱳᱜ ᱠᱮᱫᱟ᱾ ᱱᱚᱣᱟ ᱫᱚ ᱠᱩᱢᱟᱨᱤᱠᱟᱴᱟ ᱨᱮᱱᱟᱜ ᱫᱩᱨᱜᱟ ᱯᱩᱡᱟᱹ ᱢᱚᱱᱫᱤᱨ ᱠᱟᱱᱟ ᱟᱨ ᱱᱚᱣᱟ ᱫᱚ ᱠᱟᱱᱟ ᱠᱩᱢᱟᱨᱤᱠᱟᱴᱟ ᱨᱮᱱᱟᱜ ᱵᱟᱥ ᱥᱴᱮᱱᱰ᱾ ᱱᱚᱣᱟ ᱥᱮᱫ ᱛᱮᱢ ᱪᱟᱞᱟᱣ ᱞᱮᱱᱠᱷᱟᱡ ᱫᱚ ᱵᱷᱩᱴᱟᱝ ᱮᱢ ᱧᱟᱢᱟ ᱟᱨ ᱛᱟᱭᱱᱚᱢ ᱥᱮᱫ ᱫᱚ ᱨᱩᱢᱤᱭᱟ ᱜᱩᱣᱟᱦᱟᱴᱤ᱾ ᱛᱚ ᱜᱟᱛᱮ ᱠᱚ, ᱚᱱᱟ ᱫᱚᱠᱟᱱ ᱨᱮᱜᱮᱧ ᱦᱮᱡ ᱠᱟᱱᱟ, ᱠᱤᱱᱛᱩ ᱫᱚᱠᱟᱱ ᱨᱮ ᱦᱮᱡ ᱠᱟᱛᱮ ᱯᱷᱳᱴᱳ ᱟᱹᱜᱩ ᱫᱚ ᱚᱲᱟᱜ ᱠᱷᱚᱱᱤᱧ ᱦᱤᱲᱤᱧ ᱠᱮᱫᱟ᱾ ᱟᱫᱚ ᱤᱧ ᱫᱚ ᱯᱷᱳᱴᱳᱧ ᱪᱟᱞᱟᱜ ᱠᱟᱱᱟ᱾ ᱟᱯᱮ ᱦᱚᱸ ᱡᱟᱦᱟᱸ ᱛᱮᱯᱮ ᱪᱟᱞᱟᱜ ᱠᱷᱟᱱ ᱟᱯᱮᱭᱟᱜ ᱥᱟᱢᱟᱱ 10 ᱵᱟᱨ ᱛᱷᱚᱢ ᱪᱮᱠ ᱛᱟᱯᱮ, ᱡᱟᱛᱮ ᱵᱟᱯᱮ ᱦᱤᱲᱤᱧ᱾ ᱵᱟᱥ ᱥᱴᱮᱱᱰ ᱨᱮ ᱵᱟᱥ ᱧᱮᱞ ᱛᱮ ᱢᱤᱫᱴᱮᱡ ᱯᱷᱤᱞᱢ ᱨᱮᱱᱟᱜ ᱰᱟᱭᱞᱚᱜᱽ ᱤᱧ ᱫᱤᱥᱟᱹ ᱠᱮᱫᱟ, ᱡᱮ ᱵᱟᱥ ᱴᱨᱮᱱ ᱟᱨ ᱠᱩᱲᱤ ᱫᱚ ᱟᱞᱚᱯᱮ ᱯᱤᱪᱷᱟᱹ ᱵᱟᱲᱟ ᱠᱚᱣᱟ, ᱢᱤᱫᱴᱮᱡ ᱪᱟᱞᱟᱜ ᱠᱷᱟᱱ ᱢᱤᱫᱴᱮᱡ ᱫᱚ ᱦᱤᱡᱩᱜ ᱜᱮᱭᱟ᱾ ᱛᱚ ᱜᱟᱛᱮ ᱠᱚ, ᱱᱤᱭᱟᱹ ᱯᱷᱳᱴᱳ ᱥᱴᱩᱰᱤᱭᱳ ᱨᱮ ᱦᱮᱡ ᱠᱟᱛᱮ ᱯᱷᱳᱴᱳ ᱫᱚᱠᱚ ᱯᱷᱳᱴᱳ ᱠᱤᱫᱤᱧᱟ᱾ ᱟᱫᱚ ᱚᱱᱟ ᱯᱷᱳᱴᱳ ᱱᱤᱛ ᱠᱚ ᱮᱰᱤᱴᱟ, ᱦᱟᱸᱰᱮ ᱮᱰᱤᱴ ᱪᱟᱞᱟᱜ ᱠᱟᱱᱟ᱾ ᱟᱨ ᱜᱟᱛᱮ ᱠᱚ, ᱱᱤᱭᱟᱹ ᱯᱷᱳᱴᱳ ᱥᱴᱩᱰᱤᱭᱳ ᱨᱮ ᱞᱟᱭᱤᱱ ᱦᱚᱸ ᱵᱟᱹᱱᱩᱜᱼᱟ, ᱟᱹᱰᱤ ᱜᱚᱨᱚᱢ ᱠᱟᱱᱟ᱾ ᱚᱱᱟᱛᱮ ᱤᱵᱤᱨ ᱞᱟᱹᱜᱤᱫ ᱚᱱᱟ ᱵᱤᱱᱤ ᱠᱚ ᱮᱢ ᱠᱟᱣᱟᱫ ᱞᱤᱧᱟ᱾ ᱛᱚ ᱜᱟᱛᱮ ᱠᱚ, ᱚᱸᱰᱮ ᱠᱷᱚᱱ ᱯᱷᱳᱴᱳ ᱥᱟᱵ ᱠᱟᱛᱮ ᱚᱱᱞᱟᱭᱤᱱ ᱥᱮᱱᱴᱟᱨ ᱤᱧ ᱦᱮᱡ ᱮᱱᱟ᱾ ᱟᱨ ᱱᱚᱸᱰᱮ ᱤᱧᱟᱹᱜ ᱰᱚᱠᱩᱢᱮᱱᱴᱥ ᱤᱧ ᱮᱢᱟᱫ ᱠᱚᱣᱟ᱾ ᱟᱫᱚ ᱠᱚ ᱧᱮᱞᱮᱫ ᱛᱤᱧᱟᱹ ᱟᱨ ᱚᱸᱰᱮ ᱯᱷᱨᱚᱢ ᱠᱚ ᱯᱷᱤᱞᱟᱯ ᱮᱫᱟ ᱤᱧᱟᱹᱜ ᱜᱮ᱾ ᱧᱮᱞ ᱧᱮᱞ ᱛᱮᱜᱮ ᱟᱹᱰᱤ ᱜᱷᱟᱹᱲᱤᱡ ᱦᱩᱭᱱᱟ, ᱫᱟᱠᱟ ᱠᱚ ᱨᱮᱸᱜᱮᱡ ᱠᱤᱫᱤᱧᱟ᱾ ᱚᱱᱟᱛᱮ ᱚᱱᱟ ᱦᱳᱴᱮᱞ ᱨᱮ ᱡᱟᱦᱟᱱᱟᱜ ᱵᱚᱱ ᱡᱚᱢ ᱠᱟᱜ ᱞᱮᱜᱮ, ᱛᱟᱦᱚᱞᱮ ᱛᱚ ᱵᱚᱱ ᱢᱚᱦᱰᱟ ᱞᱮᱜᱮ ᱦᱳᱴᱮᱞ᱾ ᱛᱚ ᱜᱟᱛᱮ ᱠᱚ, ᱚᱱᱟ ᱦᱳᱴᱮᱞ ᱵᱚᱱ ᱦᱮᱡ ᱮᱱᱟ᱾ ᱛᱟᱦᱚᱞᱮ ᱱᱚᱣᱟ ᱦᱳᱴᱮᱞ ᱨᱮᱫᱚ ᱡᱟᱦᱟᱱᱟᱜ ᱵᱚᱱ ᱡᱚᱢᱟ, ᱫᱟᱠᱟ ᱨᱮᱸᱜᱮᱡ ᱠᱟᱱᱟ᱾